ᱛᱚ ᱥᱟᱱᱟᱢ ᱠᱚᱜᱮ ᱟᱹᱞᱤᱧ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱟᱯᱮᱭᱟᱜ ᱡᱟᱹᱥᱛᱤ ᱥᱚᱢᱚᱭ ᱵᱟᱹᱞᱤᱧ ᱵᱤᱞᱚᱢᱟ, ᱰᱟᱭᱨᱮᱠᱴ ᱰᱟᱭᱨᱮᱠᱴ ᱠᱟᱛᱷᱟ ᱞᱤᱧ ᱞᱟᱹᱭᱟ, ᱦᱟᱱᱛᱮ ᱱᱟᱛᱮ ᱜᱷᱩᱨᱟᱹ ᱯᱷᱤᱨᱟ ᱠᱟᱛᱮ ᱵᱟᱹᱞᱤᱧ ᱞᱟᱹᱭᱟ᱾ ᱛᱚ ᱫᱮᱞᱟ ᱵᱚᱱ ᱚᱱᱟᱜᱮ ᱤᱫᱤ ᱠᱟᱛᱮ ᱵᱚᱱ ᱢᱮᱱ ᱞᱮᱜᱮ, ᱟᱯᱮ ᱯᱮ ᱵᱩᱡᱷᱟᱹᱣ ᱠᱟᱜ ᱜᱮᱭᱟ ᱟᱹᱞᱤᱧ ᱚᱠᱟ ᱤᱫᱤ ᱠᱟᱛᱮ ᱱᱟᱦᱟᱜ ᱵᱷᱤᱰᱤᱭᱳ ᱞᱤᱧ ᱵᱮᱱᱟᱣᱮᱫᱼᱟ, ᱢᱮᱱᱫᱚ ᱠᱚᱴ ᱚᱯᱷ ᱢᱟᱨᱠ ᱤᱫᱤ ᱠᱟᱛᱮ᱾ ᱛᱚ ᱟᱹᱞᱤᱧᱟᱜ ᱟᱱᱫᱟᱡᱽ ᱛᱮ ᱡᱟᱦᱟᱸ ᱢᱮᱱᱟᱜᱼᱟ, ᱟᱹᱞᱤᱧ ᱡᱟᱦᱟᱸ ᱛᱚᱞᱟᱥ ᱠᱟᱛᱮ ᱟᱯᱮ ᱞᱤᱧ ᱞᱟᱹᱭ ᱟᱯᱮᱭᱟ, ᱚᱱᱟᱜᱮ ᱦᱚᱭᱛᱳ ᱱᱟᱥᱮ 80% ᱫᱚ ᱥᱟᱹᱨᱤ ᱜᱮᱭᱟ ᱢᱮᱱᱛᱮ ᱞᱤᱧ ᱵᱷᱟᱹᱵᱤᱭᱮᱫᱼᱟ᱾ ᱛᱚ ᱴᱷᱤᱠ ᱜᱮᱭᱟ, ᱚᱱᱟ ᱤᱫᱤ ᱠᱟᱛᱮ ᱵᱷᱤᱰᱤᱭᱳ ᱵᱚᱱ ᱧᱮᱞᱟ᱾ ᱮᱱᱠᱷᱟᱱ ᱫᱚ ᱦᱚᱞᱟ ᱨᱮᱱᱟᱜ ᱵᱷᱤᱰᱤᱭᱳ ᱡᱩᱫᱤ ᱵᱟᱯᱮ ᱧᱮᱞ ᱠᱟᱜ ᱠᱷᱟᱱ, ᱞᱟᱛᱟᱨ ᱨᱮ ᱰᱤᱥᱠᱨᱤᱯᱥᱚᱱ ᱨᱮ ᱞᱤᱝᱠ ᱞᱤᱧ ᱮᱢ ᱠᱟᱜᱼᱟ, ᱚᱱᱟ ᱪᱮᱫ ᱞᱮᱠᱟ ᱨᱮᱥᱯᱚᱱᱥ ᱥᱤᱴ ᱯᱮ ᱰᱟᱣᱩᱱᱞᱳᱰ ᱫᱟᱲᱮᱭᱟᱜᱼᱟ, ᱪᱮᱫᱟᱜ ᱥᱮ ᱯᱚᱨᱚᱵᱚᱨᱛᱤ ᱥᱚᱢᱚᱭ ᱨᱮ ᱚᱱᱟ ᱫᱚ ᱦᱟᱸᱜ ᱤᱱᱵᱷᱮᱞᱤᱰᱚᱜᱼᱟ, ᱟᱨ ᱵᱟᱝᱠᱷᱟᱱ ᱫᱚ ᱵᱟᱯᱮ ᱰᱟᱣᱩᱱᱞᱳᱰ ᱫᱟᱲᱮᱭᱟᱜᱼᱟ᱾ ᱡᱩᱫᱤ ᱟᱯᱮᱭᱟᱜ ᱨᱮᱥᱯᱚᱱᱥ ᱥᱤᱴ ᱵᱟᱝᱠᱷᱟᱱ ᱥᱠᱳᱨ ᱠᱟᱨᱰ ᱵᱟᱯᱮ ᱰᱟᱣᱩᱱᱞᱳᱰ ᱠᱟᱜᱼᱟ, ᱩᱥᱟᱹᱨᱟ ᱫᱷᱟᱨᱟ ᱰᱟᱣᱩᱱᱞᱳᱰ ᱛᱟᱵᱚᱱ ᱯᱮ᱾ ᱱᱤᱛᱚᱜ ᱠᱟᱛᱷᱟ ᱛᱟᱦᱮᱸᱭᱮᱱᱟ, ᱟᱹᱞᱤᱧᱟᱜ ᱵᱷᱤᱰᱤᱭᱳ ᱨᱮ ᱡᱚᱠᱷᱚᱱ ᱦᱚᱞᱟᱱᱟᱜ ᱵᱷᱤᱰᱤᱭᱳ ᱨᱮ ᱟᱹᱰᱤᱜᱟᱱ ᱠᱚᱢᱮᱱᱴ ᱦᱤᱡᱩᱜ ᱠᱟᱱᱟ, ᱫᱟᱫᱟ, ᱠᱚᱴ ᱚᱯᱷ ᱛᱤᱱᱟᱹᱜ ᱪᱟᱞᱟᱜᱼᱟ ᱟᱨ ᱱᱤᱱᱟᱹᱜ ᱞᱤᱧ ᱫᱚᱦᱚ ᱠᱟᱜᱼᱟ, ᱥᱤᱞᱮᱠᱥᱚᱱ ᱦᱩᱭ ᱫᱟᱲᱮᱭᱟᱜᱼᱟ ᱥᱮ ᱵᱟᱝ? ᱛᱚ ᱱᱚᱜᱼᱚ ᱱᱚᱝᱠᱟᱱ ᱠᱩᱠᱞᱤ ᱟᱹᱰᱤᱜᱟᱱ ᱦᱤᱡᱩᱜ ᱠᱟᱱᱟ᱾ ᱛᱚ ᱚᱱᱟ ᱠᱷᱟᱹᱛᱤᱨ ᱟᱹᱞᱤᱧ ᱞᱤᱧ ᱨᱤᱠᱟᱹ ᱠᱮᱜᱼᱟ ᱟᱯᱮ ᱠᱚ ᱞᱟᱹᱜᱤᱫ ᱢᱤᱫᱴᱟᱝ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ, ᱟᱨ ᱚᱱᱟ ᱵᱷᱤᱰᱤᱭᱳ ᱨᱮ ᱯᱩᱨᱟᱹ ᱞᱤᱧ ᱠᱚᱵᱷᱟᱨ ᱟᱯ ᱯᱮᱭᱟ ᱡᱮ ᱟᱯᱮ ᱯᱮ ᱥᱤᱞᱮᱠᱥᱚᱱᱚᱜᱼᱟ ᱥᱮ ᱵᱟᱝᱟ᱾ ᱛᱚ ᱱᱤᱭᱟᱹ ᱴᱷᱤᱠ ᱜᱮ ᱟᱹᱞᱤᱧᱟᱜ ᱟᱱᱫᱟᱡᱽ ᱵᱷᱤᱛᱤᱨ ᱨᱮ ᱡᱟᱦᱟᱸ ᱛᱟᱦᱮᱱ ᱠᱟᱱᱟ ᱟᱨ ᱰᱟᱭᱨᱮᱠᱴ ᱢᱟᱫᱽᱫᱷᱚᱢ ᱠᱷᱚᱱᱟᱜ ᱟᱹᱞᱤᱧ ᱡᱟᱦᱟᱸ ᱤᱱᱯᱷᱚᱨᱢᱮᱥᱚᱱ ᱞᱤᱧ ᱧᱟᱢ ᱠᱮᱜᱼᱟ, ᱚᱱᱟ ᱤᱫᱤ ᱠᱟᱛᱮ ᱢᱤᱫᱴᱟᱝ ᱵᱷᱤᱰᱤᱭᱳ ᱞᱤᱧ ᱵᱮᱱᱟᱣᱮᱜᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱯᱩᱨᱟᱹ ᱧᱮᱞ ᱯᱮ, ᱮᱱᱠᱷᱟᱱ ᱯᱮ ᱵᱟᱲᱟᱭ ᱫᱟᱲᱮᱭᱟᱜᱼᱟ, ᱟᱨ ᱵᱟᱝᱠᱷᱟᱱ ᱫᱚ ᱵᱟᱯᱮ ᱵᱟᱲᱟᱭ ᱫᱟᱲᱮᱭᱟᱜᱼᱟ᱾ ᱛᱚ ᱴᱷᱤᱠ ᱜᱮᱭᱟ, ᱫᱮᱞᱟ ᱠᱟᱹᱴᱤᱡ ᱵᱚᱱ ᱧᱮᱞ ᱥᱟᱸᱜᱮ ᱞᱮᱜᱮ᱾ ᱛᱚ ᱱᱤᱭᱟᱹ ᱫᱷᱟᱣ ᱥᱤᱞᱮᱠᱥᱚᱱ ᱵᱤᱥᱚᱭ ᱨᱮ ᱧᱮᱞ ᱞᱮᱠᱷᱟᱱ ᱫᱚ, ᱟᱨ ᱴᱳᱴᱟᱞ ᱜᱤᱫᱽᱨᱟᱹ ᱱᱤᱭᱟᱹ ᱫᱷᱟᱣ ᱠᱚ ᱮᱯᱞᱟᱭ ᱞᱮᱫ ᱛᱟᱦᱮᱸᱫ 310, ᱟᱯᱮ ᱯᱮ ᱵᱟᱲᱟᱭ ᱠᱟᱜ ᱜᱮᱭᱟ ᱥᱮ ᱵᱟᱝ? ᱛᱚ ᱚᱱᱟ ᱢᱩᱫᱽᱨᱮ ᱮᱠᱡᱟᱢ ᱠᱚ ᱮᱢ ᱠᱟᱜᱼᱟ ᱟᱨ ᱵᱟᱝ ᱵᱤᱱᱤᱰ ᱠᱚ ᱮᱢ ᱠᱟᱜᱼᱟ, ᱟᱨ 240 ᱯᱟᱠᱷᱟ ᱯᱟᱠᱷᱤ ᱠᱚ ᱮᱢ ᱠᱟᱜᱼᱟ᱾ ᱛᱚ ᱚᱱᱟ ᱵᱷᱤᱛᱤᱨ ᱠᱷᱚᱱ ᱧᱮᱞ ᱞᱮᱠᱷᱟᱱ ᱱᱚᱰᱮ ST ᱜᱤᱫᱽᱨᱟᱹ ᱫᱚ ᱡᱟᱫᱟ ᱜᱮᱠᱚ ᱮᱢ ᱠᱟᱜᱼᱟ ᱱᱤᱭᱟᱹ ᱫᱷᱟᱣ ᱫᱚ, ᱟᱨ SEBC ᱟᱨ ᱵᱟᱝᱠᱷᱟᱱ ᱫᱚ SC ᱜᱤᱫᱽᱨᱟᱹ ᱫᱚ ᱠᱷᱩᱵ ᱠᱚᱢ, ᱟᱨ ᱦᱮᱱᱰᱤᱠᱮᱯ ᱜᱤᱫᱽᱨᱟᱹ ᱦᱚᱸ ᱠᱷᱩᱵ ᱠᱚᱢ ᱜᱮᱭᱟ ᱠᱚ᱾ ᱛᱚ ᱱᱤᱛᱚᱜ ᱱᱟᱦᱟᱜ ᱧᱮᱞᱚᱜ ᱠᱟᱱᱟ ST ᱡᱟᱦᱟᱸ ᱠᱚ ᱮᱯᱞᱟᱭ ᱠᱟᱜᱼᱟ ᱩᱱᱠᱩᱣᱟᱜ ᱠᱚᱴ ᱚᱯᱷ ᱫᱚ ᱦᱳᱭᱛᱳ ᱟᱹᱰᱤᱜᱟᱱ ᱦᱟᱭ ᱞᱮᱵᱮᱞ ᱧᱚᱜ ᱜᱮ ᱪᱟᱞᱟᱜᱼᱟ᱾ ᱛᱚ ᱚᱱᱟ ᱦᱤᱥᱟᱹᱵ ᱛᱮ ᱧᱮᱞ ᱞᱮᱠᱷᱟᱱ ᱫᱚ ᱱᱤᱛᱚᱜ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱟᱵᱚ ᱰᱟᱭᱮᱴ ᱵᱟᱨᱤᱯᱚᱫᱟ ᱨᱮ ᱟᱯᱮ ᱴᱳᱴᱟᱞ ᱵᱟᱲᱟᱭ ᱜᱮᱭᱟ ᱯᱮ ᱯᱟᱞᱮ 50ᱴᱤ ᱥᱤᱴ ᱢᱮᱱᱟᱜᱼᱟ᱾ ᱛᱚ 50ᱴᱤ ᱵᱷᱤᱛᱤᱨ ᱨᱮᱦᱚᱸ ᱛᱤᱱᱟᱹᱜ ᱜᱟᱱ ᱰᱤᱵᱷᱟᱭᱤᱰ ᱠᱟᱱᱟ ᱟᱯᱮ, ᱚᱱᱟ ᱡᱩᱫᱤ ᱯᱮ ᱧᱮᱞ ᱠᱷᱟᱱ ᱟᱹᱰᱤ ᱠᱚᱢ ᱠᱚᱢ ᱥᱤᱴ ᱯᱟᱲᱟᱜᱼᱟ᱾ ᱪᱮᱫ ᱞᱮᱠᱟ? ᱛᱚ ᱱᱤᱛᱚᱜ ᱡᱩᱫᱤ ᱟᱯᱮᱧ ᱞᱟᱹᱭ ᱟᱯᱮᱭᱟ, ᱱᱤᱛᱚᱜ ᱟᱵᱚ ST ᱞᱟᱹᱜᱤᱫ ᱤᱧ ᱞᱟᱹᱭᱮᱜᱼᱟ᱾ ᱛᱚ ST ᱞᱟᱹᱜᱤᱫ ᱟᱵᱚ 11ᱴᱤ ᱥᱤᱴ ᱢᱮᱱᱟᱜᱼᱟ᱾ ᱛᱚ ᱚᱱᱟ ST ᱦᱚᱸ ᱟᱨᱦᱚᱸ ᱦᱟᱹᱴᱤᱧ ᱟᱠᱟᱱᱟ᱾ ST ᱦᱟᱹᱴᱤᱧ ᱟᱠᱟᱱᱟ ᱪᱮᱫ ᱞᱮᱠᱟ? ᱟᱨᱴᱥ ᱟᱨᱦᱚᱸ ᱥᱟᱭᱮᱱᱥ, 11ᱴᱤ ᱜᱮ ᱟᱨᱦᱚᱸ ᱦᱟᱹᱴᱤᱧ ᱟᱠᱟᱱᱟ ᱥᱮ ᱵᱟᱝ? ᱛᱚ ᱚᱱᱟ ᱯᱚᱨᱮ ᱟᱨᱦᱚᱸ ᱦᱮᱱᱟᱜᱼᱟ SC᱾ SC ᱚᱱᱟ ᱪᱷᱚᱴᱤ ᱦᱟᱹᱴᱤᱧ, ᱪᱷᱚᱴᱤ ᱨᱮ ᱢᱮᱱᱟᱜᱼᱟ, ᱟᱨ SEBC ᱢᱮᱱᱟᱜᱼᱟ ᱚᱱᱟ ᱪᱷᱚᱴᱤ, ᱟᱨ ᱤᱱᱟᱹ ᱯᱚᱨᱮ ᱢᱮᱱᱟᱜᱼᱟ ᱦᱮᱱᱰᱤᱠᱮᱯ, ᱦᱮᱱᱰᱤᱠᱮᱯ ᱵᱟᱨᱭᱟ ᱥᱮ ᱛᱤᱱᱟᱹᱜ ᱢᱮᱱᱟᱜᱼᱟ, ᱟᱨ ᱤᱱᱟᱹ ᱯᱚᱨᱮ ᱢᱮᱱᱟᱜᱼᱟ ᱟᱱᱨᱤᱡᱟᱨᱵᱷ, ᱟᱱᱨᱤᱡᱟᱨᱵᱷ ᱫᱚ 24ᱴᱤ ᱥᱮ ᱡᱟᱦᱳᱠ 25ᱴᱤ ᱢᱮᱱᱟᱜᱼᱟ᱾ ᱛᱚ ᱱᱤᱜ ᱱᱤᱭᱟᱹ ᱵᱷᱤᱛᱤᱨ ᱨᱮ ᱢᱮᱱᱟᱜᱼᱟ᱾ ᱛᱚ ᱟᱱᱨᱤᱡᱟᱨᱵᱷ ᱠᱮᱴᱮᱜᱚᱨᱤ ᱵᱟᱝᱠᱷᱟᱱ ᱟᱱᱨᱤᱡᱟᱨᱵᱷ ᱨᱮᱱᱟᱜ ᱥᱤᱴ ᱫᱚ ᱡᱟᱫᱟ ᱜᱮᱭᱟ, ᱚᱱᱟ ᱨᱮᱢᱟ ᱡᱷᱚᱛᱚ ᱜᱤᱫᱽᱨᱟᱹ ᱠᱚ ᱮᱱᱜᱮᱡᱽ ᱫᱟᱲᱮᱭᱟᱜᱼᱟ, ᱚᱱᱟ ᱟᱯᱮ ᱯᱮ ᱵᱟᱲᱟᱭ ᱜᱮᱭᱟ᱾ ᱠᱚᱴ ᱚᱯᱷ ᱡᱩᱫᱤ ᱟᱱᱨᱤᱡᱟᱨᱵᱷ ᱨᱮᱱᱟᱜ ᱛᱤᱱᱟᱹᱜ ᱪᱟᱞᱟᱣᱮᱱᱟ, ᱚᱱᱟ ᱠᱷᱚᱱ ᱡᱟᱹᱥᱛᱤ ᱡᱩᱫᱤ ᱠᱚ ᱫᱚᱦᱚ ᱟᱠᱟᱫᱼᱟ, ᱮᱱᱠᱷᱟᱱ ᱟᱱᱨᱤᱡᱟᱨᱵᱷ ᱨᱮᱢ ᱥᱤᱞᱮᱠᱥᱚᱱᱚᱜᱼᱟ᱾ ᱛᱚ ᱥᱤᱴ ᱵᱟᱨᱮ ᱛᱮᱢᱟ ᱯᱮ ᱵᱟᱲᱟᱭ ᱠᱮᱫ ᱛᱟᱵᱚᱱᱟ᱾ ᱛᱚ ᱱᱤᱛᱚᱜ ᱵᱚᱱ ᱵᱟᱲᱟᱭᱟ ᱮᱵᱷᱨᱮᱡᱽ ᱢᱟᱨᱠ ᱤᱫᱤ ᱠᱟᱛᱮ᱾ ᱛᱚ ᱱᱤᱭᱟᱹ ᱫᱷᱟᱣ ᱡᱟᱦᱟᱸ ᱧᱮᱞᱚᱜ ᱠᱟᱱᱟ, ᱜᱤᱫᱽᱨᱟᱹ ᱠᱚ ᱡᱟᱦᱟᱸ ᱛᱤᱱᱟᱹᱜ ᱠᱚ ᱮᱯᱞᱟᱭ ᱠᱟᱜ, ᱚᱱᱟ ᱚᱱᱩᱥᱟᱨ ᱛᱮ ᱡᱷᱚᱛᱚ ᱠᱟᱞᱠᱩᱞᱮᱴ ᱠᱟᱛᱮ ᱧᱮᱞ ᱞᱮᱠᱷᱟᱱ ᱮᱵᱷᱨᱮᱡᱽᱞᱤ ᱢᱟᱨᱠ ᱱᱤᱭᱟᱹ ᱫᱷᱟᱣ ᱧᱮᱞᱚᱜ ᱠᱟᱱᱟ 22 ᱠᱷᱚᱱᱟᱜ 28 ᱵᱷᱤᱛᱤᱨ ᱨᱮ ᱚᱫᱷᱤᱠᱟᱝᱥᱚ ᱜᱤᱫᱽᱨᱟᱹ ᱠᱚ ᱫᱚᱦᱚ ᱟᱠᱟᱫᱼᱟ᱾ ᱢᱮᱱᱫᱚ ᱮᱥᱴᱤ ᱟᱜ ᱠᱟᱛᱷᱟ ᱜᱮᱞᱤᱧ ᱞᱟᱹᱭᱮᱫᱼᱟ, ᱪᱮᱫᱟᱜ ᱥᱮ ᱮᱥᱴᱤ ᱵᱷᱤᱛᱤᱨ ᱨᱮᱜᱮ ᱱᱚᱣᱟ ᱢᱟ ᱱᱟᱦᱟᱜ ᱠᱚᱢᱯᱤᱴᱤᱥᱚᱱ ᱦᱩᱭᱩᱜᱼᱟ, ᱟᱨ ᱡᱮᱱᱟᱨᱮᱞ ᱢᱟ ᱩᱱᱠᱩ ᱢᱟ ᱱᱤᱦᱟᱹᱛ ᱜᱮᱠᱚ ᱧᱟᱢ ᱜᱮᱭᱟ, ᱟᱨ ᱟᱠᱚᱣᱟᱜ ᱥᱤᱴ ᱵᱷᱤᱛᱤᱨ ᱨᱮᱦᱚᱸ ᱵᱟᱝ ᱯᱷᱤᱞᱟᱯᱚᱜ ᱠᱟᱱᱟ, ᱡᱮᱦᱮᱛᱩ ᱩᱱᱠᱩ ᱫᱚ ᱟᱠᱚ ᱠᱚ ᱧᱟᱢ ᱜᱮᱭᱟ, ᱚᱱᱟ ᱵᱷᱤᱛᱤᱨ ᱨᱮᱫᱚ ᱠᱚᱢᱯᱤᱴᱤᱥᱚᱱ ᱵᱟᱝ ᱦᱩᱭᱩᱜ ᱠᱟᱱᱟ᱾ ᱛᱚ ᱡᱚᱠᱷᱚᱱ ᱱᱤᱛᱚᱜ ᱧᱮᱞᱚᱜ ᱠᱟᱱᱟ ᱟᱵᱚ ᱮᱥᱴᱤ ᱜᱤᱫᱽᱨᱟᱹ ᱞᱟᱹᱜᱤᱫ ᱟᱵᱚ ᱟᱹᱰᱤ ᱠᱚᱢᱯᱤᱴᱤᱴᱤᱵᱷ ᱦᱩᱭᱩᱜ ᱠᱟᱱᱟ ᱱᱚᱣᱟ ᱥᱟᱱᱛᱟᱲᱤ ᱮᱠᱡᱟᱢ ᱨᱮ᱾ ᱛᱚ ᱴᱷᱤᱠ ᱜᱮᱭᱟ, ᱟᱨ ᱪᱮᱫ ᱞᱮᱠᱟ ᱛᱮᱠᱷᱟᱱ ᱵᱚᱱ ᱧᱟᱢ ᱫᱟᱲᱮᱭᱟᱜᱼᱟ, ᱚᱱᱟ ᱤᱫᱤ ᱠᱟᱛᱮ ᱠᱚᱴ ᱚᱯᱷ ᱵᱤᱥᱚᱭ ᱵᱚᱱ ᱵᱟᱲᱟᱭ ᱞᱮᱜᱮ᱾ ᱛᱚ ᱠᱚᱴ ᱚᱯᱷ ᱵᱤᱥᱚᱭ ᱛᱮ ᱜᱟᱞᱢᱟᱨᱟᱣ ᱞᱮᱠᱷᱟᱱ ᱫᱚ ᱱᱤᱛᱚᱜ ᱟᱹᱞᱤᱧ ᱡᱟᱦᱟᱸ ᱟᱱᱫᱟᱡᱽ ᱛᱮ ᱟᱞᱮ ᱵᱟᱝᱠᱷᱟᱱ ᱚᱱᱟ ᱰᱟᱭᱤᱴ ᱢᱟᱫᱽᱫᱷᱚᱢ ᱛᱮ ᱡᱟᱦᱟᱸ ᱤᱱᱯᱷᱚᱨᱢᱮᱥᱚᱱ ᱞᱤᱧ ᱧᱟᱢ ᱠᱮᱜᱼᱟ, ᱛᱚ ᱢᱟᱲᱟᱝ ᱫᱷᱟᱣᱟᱜ ᱠᱚ ᱨᱤᱞᱮᱴ ᱠᱟᱛᱮ ᱞᱤᱧ ᱧᱮᱞ ᱞᱟᱹᱭ ᱞᱮᱠᱷᱟᱱ, ᱛᱚ ᱟᱱᱨᱤᱡᱟᱨᱵᱷ ᱠᱮᱴᱮᱜᱚᱨᱤ ᱯᱳᱭᱞᱳ ᱞᱤᱧ ᱞᱟᱹᱭᱮᱜᱼᱟ, ᱟᱨᱴᱥ ᱟᱨ ᱥᱟᱭᱮᱱᱥ ᱞᱤᱧ ᱞᱟᱹᱭᱮᱜᱼᱟ᱾ ᱟᱨᱴᱥ ᱨᱮᱫᱚ ᱪᱟᱞᱟᱜᱼᱟ ᱯᱟᱠᱷᱟᱯᱟᱠᱷᱤ 26 ᱮᱵᱚᱵᱷ ᱞᱮ ᱪᱟᱞᱟᱜᱼᱟ ᱟᱨᱴᱥ ᱞᱟᱹᱜᱤᱫ ᱫᱚ, ᱟᱨ ᱥᱟᱭᱮᱱᱥ ᱨᱮᱫᱚ ᱪᱟᱞᱟᱜᱼᱟ ᱱᱤᱦᱟᱹᱛᱤ 24 ᱮᱵᱚᱵᱷ᱾ ᱦᱮᱸ ᱥᱮ? ᱛᱚ ᱟᱯᱮ ᱯᱮ ᱵᱩᱡᱷᱟᱹᱣ ᱠᱮᱜᱼᱟ ᱱᱤᱛᱚᱜ ᱚᱱᱟ ᱨᱮᱱᱟᱜ ᱠᱤᱪᱷᱤ ᱢᱟᱛᱨᱟ ᱨᱮ᱾ ᱟᱨ ᱤᱱᱟᱹ ᱵᱷᱤᱛᱤᱨ ᱨᱮᱜᱮ ᱱᱟᱦᱟᱜ ᱠᱚᱴ ᱚᱯᱷ ᱫᱚ ᱪᱟᱞᱟᱜᱼᱟ᱾ ᱟᱨ ᱤᱱᱟᱹ ᱥᱟᱶᱛᱮ ᱵᱚᱱ ᱧᱮᱞ ᱞᱮᱠᱷᱟᱱ ᱫᱚ ᱮᱥᱴᱤ ᱞᱟᱹᱜᱤᱫ ᱵᱚᱱ ᱧᱮᱞ ᱞᱮᱠᱷᱟᱱ ᱫᱚ ᱮᱥᱴᱤ ᱡᱮᱦᱮᱛᱩ 11ᱴᱤ ᱥᱤᱴ ᱢᱮᱱᱟᱜᱼᱟ, 11ᱴᱤ ᱵᱷᱤᱛᱤᱨ ᱨᱮ ᱟᱨᱦᱚᱸ ᱟᱨᱴᱥ ᱟᱨ ᱥᱟᱭᱮᱱᱥ ᱢᱮᱱᱟᱜᱼᱟ᱾ ᱟᱨᱴᱥ ᱨᱮ ᱪᱟᱞᱟᱜᱼᱟ ᱯᱟᱠᱷᱟᱯᱟᱠᱷᱤ, ᱟᱨᱴᱥ ᱨᱮᱫᱚ ᱪᱟᱞᱟᱜᱼᱟ ᱤᱱᱟᱹ 24 ᱯᱟᱠᱷᱟᱯᱟᱠᱷᱤ ᱪᱟᱞᱟᱜᱼᱟ, 24 ᱯᱚᱭᱮᱱᱴ ᱥᱟᱢᱛᱷᱤᱝ ᱪᱟᱞᱟᱜᱼᱟ᱾ ᱟᱨ ᱥᱟᱭᱮᱱᱥ ᱨᱮ ᱧᱮᱞ ᱞᱮᱠᱷᱟᱱ ᱫᱚ 22 ᱯᱟᱠᱷᱟᱯᱟᱠᱷᱤ ᱪᱟᱞᱟᱜᱼᱟ᱾ ᱛᱚ 22 ᱠᱷᱟᱱ ᱯᱮ ᱫᱚᱦᱚ ᱟᱠᱟᱫ ᱠᱷᱟᱱ ᱡᱩᱫᱤ ᱟᱯᱮ ᱥᱟᱭᱮᱱᱥ ᱜᱤᱫᱽᱨᱟᱹ, ᱮᱱᱠᱷᱟᱱ ᱯᱮ ᱥᱤᱞᱮᱠᱥᱚᱱ ᱦᱩᱭ ᱫᱟᱲᱮᱭᱟᱜᱼᱟ᱾ ᱛᱚ ᱤᱱᱟᱹ ᱯᱚᱨᱮ ᱵᱚᱱ ᱧᱮᱞᱟ ᱮᱥᱥᱤ᱾ ᱮᱥᱥᱤ ᱢᱮᱱᱟᱜᱼᱟ ᱪᱷᱚᱴᱤ, ᱪᱷᱚᱴᱤ ᱥᱤᱴ ᱢᱮᱱᱟᱜ ᱠᱷᱟᱱ ᱫᱚ ᱚᱸᱰᱮ ᱮᱥᱥᱤ ᱜᱤᱫᱽᱨᱟᱹ ᱠᱷᱩᱵ ᱠᱚᱢ ᱠᱚ ᱮᱯᱞᱟᱭ ᱠᱟᱜᱼᱟ᱾ ᱩᱱᱤ ᱡᱩᱫᱤ ᱢᱟᱭᱱᱟᱥ ᱢᱟᱨᱠ ᱮ ᱫᱚᱦᱚ ᱟᱠᱟᱫ ᱜᱮᱭᱟ ᱟᱨ ᱵᱟᱝᱠᱷᱟᱱ ᱫᱚ 1 ᱢᱟᱨᱠ ᱦᱚᱸᱭ ᱫᱚᱦᱚ ᱟᱠᱟᱫ ᱜᱮᱭᱟ, ᱩᱱᱤ ᱫᱚ ᱡᱟᱦᱟᱸ ᱞᱮᱠᱟᱨᱮ ᱥᱤᱞᱮᱠᱥᱚᱱᱟᱭ ᱟᱨ ᱵᱟᱝᱠᱷᱟᱱ ᱫᱚ ᱠᱚᱴ ᱚᱯᱷ ᱵᱷᱤᱛᱨᱤ ᱨᱮ ᱪᱟᱞᱟᱜᱼᱟᱭ᱾ ᱛᱚ ᱥᱠᱤᱞ ᱴᱮᱥᱴ ᱮ ᱮᱢ ᱫᱟᱲᱮᱭᱟᱜᱼᱟ᱾ ᱟᱨ ᱩᱱᱤ ᱫᱚ ᱡᱩᱫᱤ ᱟᱡ ᱥᱠᱤᱞ ᱴᱮᱥᱴ ᱨᱮᱦᱚᱸ ᱡᱩᱫᱤ ᱵᱟᱭ ᱯᱟᱥ ᱫᱟᱲᱮᱭᱟᱜ ᱨᱮᱦᱚᱸ, ᱠᱤᱱᱛᱩ ᱟᱨ ᱛᱤᱱᱟᱹᱜ ᱜᱟᱱ ᱠᱳᱣᱟᱞᱤᱯᱷᱟᱭ ᱢᱟᱨᱠ ᱢᱮᱱᱟᱜᱼᱟ ᱥᱠᱤᱞ ᱴᱮᱥᱴ ᱨᱮᱦᱚᱸ, ᱚᱱᱟ ᱤᱫᱤ ᱠᱟᱛᱮ ᱱᱟᱦᱟᱜ ᱵᱚᱱ ᱜᱟᱞᱢᱟᱨᱟᱜᱼᱟ, ᱮᱱᱠᱷᱟᱱ ᱩᱱᱤ ᱫᱚ ᱯᱟᱥᱚᱜ ᱜᱮᱭᱟ᱾ ᱛᱚ ᱤᱱᱟᱹ ᱵᱷᱤᱛᱨᱤ ᱨᱮ ᱮᱥᱤᱵᱤᱥᱤ ᱟᱨ ᱵᱟᱝᱠᱷᱟᱱ ᱡᱮᱱᱟᱨᱮᱞ ᱜᱤᱫᱽᱨᱟᱹ ᱞᱟᱹᱜᱤᱫ ᱦᱚᱸ ᱪᱷᱚᱴᱤ ᱥᱤᱴ ᱢᱮᱱᱟᱜᱼᱟ᱾ ᱩᱱᱠᱩ ᱡᱩᱫᱤ ᱴᱳᱴᱟᱞ ᱪᱷᱚ ᱡᱚᱱ ᱵᱟᱝᱠᱷᱟᱱ ᱫᱚ ᱚᱱᱟ ᱠᱷᱚᱱ ᱠᱚᱢ ᱠᱚ ᱮᱯᱞᱟᱭ ᱠᱟᱜ ᱠᱷᱟᱱ, ᱩᱱᱠᱩ ᱢᱟ ᱱᱤᱦᱟᱹᱛᱤ ᱜᱮᱠᱚ ᱥᱤᱞᱮᱠᱥᱚᱱᱚᱜᱼᱟ᱾ ᱩᱱᱠᱩᱣᱟᱜ ᱰᱤᱯᱮᱱᱰ ᱮᱜᱼᱟ ᱡᱮ ᱥᱤᱞᱮᱠᱥᱚᱱ ᱞᱟᱹᱜᱤᱫ ᱫᱚ ᱟᱠᱚᱣᱟᱜ ᱚᱱᱟ ᱥᱠᱤᱞ ᱴᱮᱥᱴ ᱨᱮ, ᱥᱠᱤᱞ ᱴᱮᱥᱴ ᱨᱮ ᱡᱩᱫᱤ ᱟᱠᱚ ᱠᱳᱣᱟᱞᱤᱯᱷᱟᱭ ᱢᱟᱨᱠ ᱠᱚ ᱛᱤᱭᱳᱜᱮᱜᱼᱟ, ᱡᱟᱥᱴ ᱠᱳᱣᱟᱞᱤᱯᱷᱟᱭ ᱢᱟᱨᱠ, ᱛᱚ ᱚᱱᱟ ᱨᱮᱱᱟᱜ ᱠᱳᱣᱟᱞᱤᱯᱷᱟᱭ ᱢᱟᱨᱠ ᱢᱮᱱᱟᱜᱼᱟ, ᱤᱱᱟᱹ ᱡᱩᱫᱤ ᱠᱚ ᱛᱤᱭᱳᱜᱮᱜᱼᱟ ᱮᱱᱠᱷᱟᱱ ᱩᱱᱠᱩ ᱠᱚ ᱥᱤᱞᱮᱠᱥᱚᱱᱚᱜᱼᱟ᱾ ᱛᱚ ᱤᱱᱟᱹ ᱯᱚᱨᱮ ᱦᱩᱭᱩᱜ ᱠᱟᱱᱟ ᱯᱷᱤᱡᱤᱠᱟᱞ ᱦᱮᱱᱰᱤᱠᱮᱯ᱾ ᱯᱷᱤᱡᱤᱠᱟᱞ ᱦᱮᱱᱰᱤᱠᱮᱯ ᱦᱚᱭᱛᱳ ᱩᱱᱠᱩ ᱢᱟ ᱯᱷᱤᱡᱤᱠᱟᱞ ᱦᱮᱱᱰᱤᱠᱮᱯ ᱜᱤᱫᱽᱨᱟᱹ ᱠᱷᱩᱵ ᱠᱚᱢ ᱠᱚ ᱮᱯᱞᱟᱭᱮᱜᱼᱟ᱾ ᱯᱨᱚᱛᱮᱠ ᱵᱚᱨᱥᱚ ᱵᱟᱝᱠᱷᱟᱱ ᱫᱚ ᱚᱱᱠᱟ ᱵᱟᱨᱭᱟ ᱵᱟᱝᱠᱷᱟᱱ ᱯᱮᱭᱟ ᱜᱤᱫᱽᱨᱟᱹ, ᱚᱫᱷᱤᱠᱟᱝᱥᱚ ᱵᱟᱨᱭᱟ ᱜᱮᱠᱚ ᱤᱫᱤᱭᱮᱫ ᱠᱚᱣᱟ᱾ ᱛᱚ ᱴᱷᱤᱠ ᱜᱮᱭᱟ, ᱚᱱᱟ ᱡᱟᱹᱥᱛᱤ ᱦᱚᱸ ᱵᱟᱹᱪᱩᱜᱼᱟ, ᱚᱱᱟ ᱵᱟᱨᱭᱟ ᱥᱤᱴ ᱜᱮ ᱢᱮᱱᱟᱜᱼᱟ᱾ ᱟᱨ ᱤᱱᱟᱹ ᱥᱤᱴ ᱨᱮᱜᱮ ᱟᱨ ᱡᱩᱫᱤ ᱠᱚ ᱮᱯᱞᱟᱭ ᱠᱮᱫ ᱠᱷᱟᱱ ᱱᱟᱦᱟᱜ ᱠᱚ ᱱᱤᱦᱟᱹᱛ ᱜᱮᱠᱚ ᱧᱟᱢ ᱜᱮᱭᱟ ᱩᱱᱠᱩ ᱢᱟ᱾ ᱟᱨ ᱩᱱᱠᱩᱣᱟᱜ ᱫᱚ ᱱᱤᱦᱟᱹᱛᱤ ᱢᱮᱱᱟᱜᱼᱟ ᱨᱤᱡᱟᱨᱵᱷᱮᱥᱚᱱ᱾ ᱛᱚ ᱩᱱᱠᱩ ᱢᱟ ᱟᱨ ᱠᱳᱣᱟᱞᱤᱯᱷᱟᱭ ᱢᱟᱨᱠ ᱜᱮ ᱵᱟᱹᱱᱩᱜᱼᱟ, ᱡᱟᱦᱟᱸ ᱛᱤᱱᱟᱹᱜ ᱜᱮ ᱫᱚᱦᱚ ᱠᱮᱫ ᱨᱮ ᱩᱱᱤ ᱢᱟ ᱱᱤᱦᱟᱹᱛᱮ ᱧᱟᱢᱟ, ᱡᱩᱫᱤ ᱚᱱᱟ ᱥᱤᱴ ᱵᱷᱤᱛᱤᱨ ᱨᱮ, ᱨᱮᱧᱡᱽ ᱵᱷᱤᱛᱤᱨ ᱨᱮ ᱛᱟᱦᱮᱱ ᱠᱟᱱᱟ᱾ ᱛᱚ ᱱᱤᱭᱟᱹ ᱯᱮ ᱵᱟᱲᱟᱭ ᱠᱮᱜᱼᱟ᱾ ᱟᱨ ᱱᱤᱛᱚᱜ ᱵᱚᱱ ᱵᱟᱲᱟᱭ ᱞᱮᱠᱷᱟᱱ ᱫᱚ ᱱᱤᱛᱚᱜ ᱚᱱᱟ ᱥᱠᱤᱞ ᱴᱮᱥᱴ ᱪᱮᱫ ᱞᱮᱠᱟ ᱦᱩᱭᱩᱜᱼᱟ? ᱛᱚ ᱥᱠᱤᱞ ᱴᱮᱥᱴ ᱢᱟ ᱦᱟᱸᱜ ᱱᱤᱛᱚᱜ ᱤᱧ ᱞᱟᱹᱭ ᱟᱯᱮ ᱠᱟᱱᱟ, ᱡᱟᱥᱴ ᱱᱤᱭᱟᱹ ᱫᱚ ᱦᱤᱱᱴᱥ ᱤᱧ ᱞᱟᱹᱭ ᱟᱯᱮ ᱠᱟᱱᱟ᱾ ᱟᱨ ᱯᱚᱨᱚᱵᱚᱨᱛᱤ ᱥᱚᱢᱚᱭ ᱨᱮ ᱟᱨ ᱢᱤᱫᱴᱤᱡ ᱵᱷᱤᱰᱤᱭᱳ ᱱᱟᱦᱟᱜ ᱤᱧ ᱟᱹᱜᱩᱭᱟ, ᱪᱮᱫᱟᱜ ᱥᱮ ᱱᱚᱣᱟ ᱵᱷᱤᱰᱤᱭᱳ ᱟᱹᱰᱤᱜᱟᱱ ᱡᱷᱟᱹᱞᱚᱜ ᱠᱟᱱᱟ᱾ ᱟᱨ ᱚᱱᱟ ᱞᱟᱹᱭ ᱞᱮᱠᱷᱟᱱ ᱫᱚ ᱱᱤᱛᱚᱜ ᱟᱯᱮ ᱯᱮ ᱧᱮᱞ ᱠᱮᱭᱟ, ᱱᱚᱣᱟ ᱢᱟ ᱠᱚᱴᱚᱯ ᱵᱷᱤᱛᱨᱤ ᱡᱩᱫᱤ ᱟᱯᱮ ᱯᱮ ᱪᱟᱞᱟᱣᱮᱱᱟ, ᱚᱱᱟ ᱵᱷᱤᱛᱨᱤ ᱨᱮᱠᱚ ᱧᱮᱞᱟ᱾ ᱛᱚ 50ᱴᱤ ᱜᱤᱫᱽᱨᱟᱹ ᱠᱚ ᱥᱤᱞᱮᱠᱥᱚᱱ ᱠᱚᱣᱟ, ᱚᱱᱟ ᱢᱩᱫᱽᱨᱮ ᱱᱚᱰᱮ 150 ᱜᱤᱫᱽᱨᱟᱹ ᱠᱚ ᱥᱠᱤᱞ ᱴᱮᱥᱴ ᱞᱟᱹᱜᱤᱫ ᱠᱚ ᱦᱚᱦᱚ ᱠᱚᱣᱟ᱾ ᱟᱨ ᱵᱟᱝᱠᱷᱟᱱ ᱡᱩᱫᱤ 2:2 ᱠᱚ ᱤᱫᱤ ᱠᱚ ᱠᱷᱟᱱ ᱫᱚ 200, ᱟᱨ ᱵᱟᱝᱠᱷᱟᱱ ᱫᱚ 2:1 ᱠᱷᱟᱱ ᱫᱚ 150 ᱜᱤᱫᱽᱨᱟᱹ ᱠᱚ ᱦᱚᱦᱚ ᱠᱚᱣᱟ᱾ ᱛᱚ ᱱᱩᱠᱩ ᱵᱷᱤᱛᱨᱤ ᱨᱮ ᱟᱠᱚ ᱵᱷᱟᱭᱵᱟ ᱦᱩᱭᱩᱜᱼᱟ, ᱟᱨ ᱵᱟᱝᱠᱷᱟᱱ ᱫᱚ written and writing, reading writing test ᱦᱩᱭᱩᱜᱼᱟ᱾ ᱛᱚ ᱚᱱᱟ ᱠᱚ ᱪᱮᱫ ᱞᱮᱠᱟ ᱠᱚᱥᱪᱮᱱ ᱦᱤᱡᱩᱜᱼᱟ, ᱚᱱᱟ ᱠᱚ ᱤᱫᱤ ᱠᱟᱛᱮ ᱟᱨ ᱢᱤᱫᱴᱤᱡ ᱵᱷᱤᱰᱤᱭᱳ ᱱᱟᱦᱟᱜ ᱞᱤᱧ ᱟᱹᱜᱩᱭᱟ᱾ ᱚᱱᱟ ᱞᱟᱹᱜᱤᱫ ᱯᱩᱨᱟᱹ ᱠᱞᱤᱭᱟᱨ ᱨᱮ ᱛᱟᱦᱮᱱ ᱯᱮ᱾ ᱟᱞᱚ ᱯᱮ ᱵᱷᱟᱵᱤᱭᱟ ᱡᱮ ᱠᱚᱴᱚᱯ ᱵᱷᱤᱛᱤᱨ ᱨᱮᱯᱮ ᱧᱟᱢ ᱠᱮᱜᱼᱟ ᱢᱮᱱᱛᱮ ᱟᱯᱮ ᱥᱤᱞᱮᱠᱥᱚᱱ ᱵᱟᱝᱠᱷᱟᱱ ᱫᱚ ᱮᱰᱢᱤᱥᱚᱱ ᱦᱩᱭᱩᱜᱼᱟ, ᱥᱮᱢᱛᱤ ᱠᱤᱪᱷᱩ ᱵᱟᱝᱟ᱾ ᱟᱯᱮ ᱥᱠᱤᱞ ᱴᱮᱥᱴ ᱨᱮ ᱯᱟᱥ ᱛᱮ ᱠᱳᱣᱟᱞᱤᱯᱷᱟᱭ ᱛᱮ ᱦᱩᱭ ᱟᱯᱮᱭᱟ᱾ ᱛᱚ ᱴᱷᱤᱠ ᱜᱮᱭᱟ, ᱟᱨ ᱢᱤᱫᱴᱤᱡ ᱵᱷᱤᱰᱤᱭᱳ ᱞᱟᱹᱜᱤᱫ ᱛᱟᱺᱜᱤ ᱛᱟᱲᱟᱜ ᱨᱮ ᱛᱟᱦᱮᱱ ᱯᱮ᱾ ᱟᱹᱞᱤᱧᱟᱜ ᱛᱮᱦᱮᱧ ᱵᱷᱤᱰᱤᱭᱳ ᱱᱚᱣᱟ ᱜᱮ, ᱱᱤᱱᱟᱹᱜ ᱜᱮᱞᱤᱧ ᱢᱩᱪᱟᱹᱫᱮᱜᱼᱟ᱾ ᱢᱮᱱᱠᱷᱟᱱ ᱡᱚᱦᱟᱨ ᱜᱮ᱾